ᱱᱤᱢᱟᱭ ᱢᱟᱹᱡᱷᱤ᱾ ᱟᱫᱚ ᱢᱟᱹᱡᱷᱤ ᱫᱚ ᱱᱚᱣᱟ ᱠᱷᱟᱹᱛᱤᱨ ᱛᱮ ᱯᱟᱴᱟ ᱠᱚᱨᱮ ᱵᱟᱵᱟ ᱛᱟᱠᱚ ᱪᱮ ᱫᱟᱫᱟ ᱦᱟᱲᱟᱢ ᱛᱟᱠᱚ ᱠᱷᱚᱱ ᱢᱟᱹᱡᱷᱤ ᱨᱮ ᱢᱮᱱᱟᱜ ᱛᱟᱞᱮ ᱰᱚᱠᱩᱢᱮᱱᱴ, ᱚᱱᱟᱛᱮ ᱢᱟᱹᱡᱷᱤ᱾ ᱤᱠᱷᱟᱹᱱ ᱟᱞᱮ ᱫᱚ ᱯᱟᱹᱨᱤᱥ ᱫᱚ ᱦᱮᱢᱵᱨᱚᱢ ᱦᱚᱲ ᱠᱟᱱᱟᱞᱮ᱾ ᱱᱚᱣᱟ ᱥᱟᱛᱟᱢ ᱪᱮᱛᱟᱱ ᱨᱮ ᱵᱤᱱ ᱠᱩᱠᱞᱤ ᱵᱤᱱ ᱫᱚᱦᱚ ᱠᱮᱜᱼᱟ, ᱟᱹᱰᱤ ᱫᱩᱠ ᱢᱩᱦᱤᱢ ᱞᱤᱧ ᱩᱭᱦᱟᱹᱨᱚᱜ ᱠᱟᱱᱟ ᱡᱮ ᱟᱵᱚ ᱥᱟᱱᱛᱟᱲ ᱠᱚ, ᱟᱵᱚᱨᱤᱱ ᱵᱚᱸᱜᱟ ᱠᱚ ᱡᱟᱦᱟᱸ ᱛᱤᱱᱟᱹᱜ ᱢᱮᱱᱟᱜ ᱠᱚᱣᱟ, ᱵᱤᱫᱩ ᱪᱟᱸᱫᱟᱱ ᱵᱚᱸᱜᱟ, ᱟᱵᱚᱨᱮᱱ ᱢᱟᱱᱮ ᱚᱞ ᱪᱤᱠᱤ ᱡᱟᱱᱟᱢ ᱟᱲᱟᱝ ᱨᱤᱱ ᱢᱟᱱᱮ ᱚᱱᱚᱞ ᱵᱚᱸᱜᱟ ᱠᱟᱱᱟ ᱠᱤᱱ᱾ ᱟᱹᱠᱤᱱ ᱫᱚ ᱛᱤᱥ ᱦᱚᱸ ᱜᱮ ᱢᱟᱱᱮ ᱦᱚᱲ ᱜᱚᱲᱦᱚᱱ ᱵᱚᱸᱜᱟ ᱢᱩᱴᱷᱟᱹᱱ ᱛᱮ ᱥᱮᱵᱟ ᱥᱮᱨᱣᱟ ᱧᱟᱢ ᱫᱚ ᱟᱹᱰᱤ ᱢᱟᱨᱟᱝ ᱵᱟᱹᱲᱤᱡ ᱠᱟᱱᱟ᱾ ᱡᱮᱦᱮᱛᱩ ᱟᱵᱚ ᱫᱚ ᱥᱟᱱᱛᱟᱲ ᱦᱚᱲ ᱠᱟᱱᱟ ᱵᱚ, ᱥᱟᱹᱨᱤ ᱥᱟᱨᱡᱚᱢ ᱵᱩᱴᱟᱹ ᱨᱮ, ᱫᱷᱤᱨᱤ ᱫᱟᱨᱮ ᱨᱮ ᱥᱟᱹᱠᱷᱤ ᱥᱚᱵᱷᱟ ᱠᱟᱛᱮ ᱛᱮᱸᱜᱮᱱ ᱠᱟᱛᱮ ᱵᱚᱱ ᱥᱮᱵᱟ ᱫᱮᱵᱟᱭᱮᱫ ᱠᱚᱣᱟ᱾ ᱟᱫᱚ ᱪᱮᱫ ᱵᱚᱱ ᱪᱤᱠᱟ, ᱛᱮᱦᱮᱧᱟᱜ ᱡᱩᱜᱽ ᱨᱮ ᱠᱟᱬᱟ ᱢᱟᱹᱱᱢᱤ ᱟᱠᱚᱣᱟᱜ ᱱᱟᱜᱟᱢ ᱵᱟᱠᱚ ᱯᱟᱱᱛᱮ ᱧᱟᱢ ᱟᱠᱟᱫ ᱠᱷᱟᱹᱛᱤᱨ ᱛᱮ ᱡᱮ ᱮᱴᱟᱜ ᱦᱚᱲᱟᱜ ᱴᱚᱠᱪᱚᱨ ᱠᱚᱛᱮ ᱱᱚᱣᱟ ᱠᱟᱹᱢᱤ ᱠᱚᱠᱚ ᱠᱟᱹᱢᱤᱭᱮᱫᱼᱟ, ᱱᱚᱣᱟ ᱫᱚ ᱟᱹᱰᱤ ᱢᱟᱨᱟᱝ ᱠᱚ ᱵᱟᱹᱲᱤᱡᱮᱜᱼᱟ᱾ ᱥᱟᱶᱛᱟ ᱨᱮ ᱱᱚᱣᱟ ᱫᱚ ᱟᱹᱰᱤ ᱢᱟᱨᱟᱝ ᱵᱟᱹᱲᱤᱡ ᱜᱮ ᱟᱹᱭᱠᱟᱹᱜ ᱠᱟᱱᱟ᱾ ᱴᱷᱤᱠ ᱜᱮᱭᱟ, ᱚᱠᱟ ᱯᱟᱥᱴᱟ ᱨᱮ, ᱚᱠᱟ ᱴᱚᱴᱷᱟ ᱠᱚᱨᱮ ᱚᱠᱚᱭ ᱥᱚᱝᱜᱚᱴᱷᱚᱱ ᱠᱚ ᱢᱮᱱᱟᱜ ᱠᱚᱣᱟ ᱪᱮ ᱚᱠᱚᱭ ᱜᱟᱶᱛᱟ ᱠᱚ ᱢᱮᱱᱟᱜ ᱠᱚᱣᱟ, ᱟᱵᱚ ᱢᱟ ᱵᱚ ᱵᱟᱲᱟᱭ ᱠᱟᱱᱟ, ᱟᱵᱚ ᱥᱟᱱᱛᱟᱲᱟᱜ ᱥᱩᱯᱨᱤᱢ ᱠᱳᱨᱴ ᱞᱮᱠᱟ ᱛᱮᱫᱚ ᱟᱥᱮᱠᱟ ᱜᱮ ᱱᱟᱦᱟᱜ ᱢᱩᱬᱩᱫ ᱜᱟᱶᱛᱟ ᱢᱮᱱᱛᱮ ᱵᱚ ᱵᱷᱟᱹᱵᱤᱭᱮ ᱠᱟᱱᱟ᱾ ᱛᱚ ᱚᱱᱟ ᱢᱩᱬᱩᱫ ᱜᱟᱶᱛᱟ ᱴᱷᱮᱱ ᱢᱮᱫ ᱛᱟᱭ ᱵᱩᱥᱟᱹᱲ ᱟᱠᱟᱱᱟ ᱪᱮ ᱵᱟᱝᱟ, ᱞᱩᱛᱩᱨ ᱨᱮ ᱛᱟᱠᱮᱨ ᱟᱠᱟᱱᱟ ᱥᱮ ᱵᱟᱝᱟ, ᱱᱚᱣᱟ ᱠᱚ ᱠᱟᱹᱢᱤ ᱟᱭᱢᱟ ᱥᱮᱨᱢᱟ ᱯᱩᱨᱟᱹᱜ ᱠᱟᱱᱟ ᱱᱚᱝᱠᱟ ᱢᱟᱱᱮ ᱚᱱᱦᱮᱲᱟ ᱛᱮ, ᱚᱥᱟᱹᱜᱩᱱ ᱛᱮ᱾ ᱟᱨ ᱚᱱᱟ ᱥᱟᱶᱛᱮ ᱚᱱᱟ ᱠᱚᱨᱮ ᱟᱭᱢᱟ ᱜᱟᱶᱛᱟ ᱠᱚ ᱞᱟᱹᱭᱩᱜ ᱠᱟᱱᱟ, ᱟᱞᱮ ᱜᱮ ᱟᱹᱰᱤ ᱢᱟᱨᱟᱝ ᱠᱟᱹᱢᱤᱭᱟᱹ ᱞᱮ ᱛᱚᱨᱟᱭ, ᱟᱹᱰᱤ ᱢᱟᱨᱟᱝ ᱢᱟᱨᱟᱝ ᱠᱟᱹᱢᱤ ᱞᱮ ᱛᱚᱨᱟᱭᱮᱫᱼᱟ, ᱥᱟᱶᱛᱟ ᱞᱮ ᱥᱩᱥᱟᱹᱨᱮᱜᱼᱟ, ᱥᱟᱶᱛᱟ ᱞᱟᱹᱣᱲᱤᱭᱟᱹ ᱢᱮᱱᱛᱮ ᱠᱚ ᱫᱚᱥᱚᱜ ᱠᱟᱱᱟ᱾ ᱱᱤᱡᱮ ᱱᱤᱡᱮ ᱟᱹᱛᱩ ᱟᱹᱛᱩ ᱨᱮ ᱨᱮᱦᱚᱸ ᱵᱷᱮᱜᱟᱨ ᱛᱮ ᱢᱟᱹᱡᱷᱤ ᱠᱚ ᱵᱮᱨᱮᱫᱮᱫ ᱠᱚᱣᱟ, ᱫᱤᱥᱚᱢ ᱨᱮ ᱯᱟᱨᱜᱟᱱᱟ ᱠᱚᱠᱚ ᱵᱮᱨᱮᱫᱮᱫ ᱠᱚᱣᱟ᱾ ᱛᱚ ᱱᱩᱠᱩᱣᱟᱜ ᱢᱮᱫ ᱠᱚᱨᱮ ᱚᱱᱟ ᱥᱮᱴᱮᱨ ᱟᱠᱟᱱᱟ ᱥᱮ ᱵᱟᱝᱟ, ᱞᱩᱛᱩᱨ ᱠᱚᱨᱮ ᱵᱟᱡᱟᱣ ᱟᱠᱟᱱᱟ ᱥᱮ ᱵᱟᱝᱟ? ᱛᱚ ᱱᱩᱱᱟᱹᱝ ᱥᱮᱨᱢᱟ ᱱᱚᱝᱠᱟ ᱟᱵᱚᱣᱟᱜ ᱫᱷᱚᱨᱚᱢ ᱪᱮᱛᱟᱱ ᱨᱮ ᱱᱟᱦᱟᱪᱟᱨ ᱠᱚ ᱪᱟᱹᱞᱩ ᱟᱹᱜᱩ ᱟᱠᱟᱫᱼᱟ, ᱱᱚᱣᱟ ᱫᱚ ᱟᱹᱞᱤᱧ ᱟᱨ ᱪᱮᱫ ᱞᱤᱧ ᱢᱮᱱᱟ, ᱢᱟᱨᱟᱝ ᱵᱩᱨᱩ ᱜᱮ ᱚᱱᱟ ᱨᱮᱭᱟᱜ ᱠᱩᱲᱟᱹᱭ ᱫᱚᱭ ᱮᱢᱟ ᱠᱚᱣᱟ᱾ ᱜᱟᱶᱛᱟ ᱢᱚᱛᱞᱚᱵ ᱢᱟ ᱟᱹᱰᱤᱜᱟᱱ ᱜᱮᱠᱚ ᱜᱟᱶᱛᱟᱜ ᱠᱚ ᱞᱟᱹᱭᱩᱜ ᱠᱟᱱᱟ, ᱠᱤᱱᱛᱩ ᱱᱤᱛᱚᱝ ᱫᱷᱟᱹᱨᱤᱡ ᱟᱹᱞᱤᱧᱟᱜ ᱢᱮᱫ ᱨᱮ ᱪᱮ ᱞᱩᱛᱩᱨ ᱨᱮ ᱱᱤᱛᱚᱝ ᱦᱚᱸ ᱟᱹᱣᱨᱤ ᱞᱤᱧ ᱯᱩᱥᱴᱟᱹᱣ ᱥᱟᱺᱦᱤᱡ ᱵᱟᱹᱞᱤᱧ ᱢᱮᱱ ᱫᱟᱲᱮᱭᱟᱜᱼᱟ ᱚᱠᱚᱭ ᱜᱟᱶᱛᱟ ᱦᱚᱸ ᱟᱵᱚᱣᱟᱜ ᱥᱟᱶᱛᱟ ᱪᱮᱛᱟᱱ ᱨᱮ ᱢᱟᱲᱟᱝ ᱥᱮᱫ ᱮ ᱠᱟᱹᱢᱤ ᱦᱚᱨᱟᱭ ᱥᱟᱨ ᱟᱠᱟᱫ ᱢᱮᱱᱛᱮ᱾ ᱦᱚᱭᱛᱳ ᱟᱠᱚ ᱠᱚ ᱞᱟᱹᱭᱩᱜ ᱠᱟᱱᱟ, ᱟᱠᱚᱣᱟᱜ ᱢᱤᱫᱴᱟᱝ ᱞᱤᱰᱟᱨᱥᱤᱯ ᱦᱤᱥᱟᱹᱵ ᱛᱮᱠᱚ ᱞᱟᱹᱭᱩᱜ ᱠᱟᱱᱟ, ᱟᱞᱮᱭᱟᱜ ᱢᱤᱫᱴᱟᱝ ᱠᱚᱢᱤᱴᱤ ᱢᱮᱱᱟᱜᱼᱟ, ᱥᱚᱝᱜᱚᱴᱷᱚᱱ ᱛᱟᱞᱮ ᱢᱮᱱᱟᱜᱼᱟ᱾ ᱛᱚ ᱥᱚᱝᱜᱚᱴᱷᱚᱱ ᱵᱤᱥᱛᱟᱨ ᱞᱟᱹᱜᱤᱫ ᱠᱷᱟᱱ ᱫᱚ ᱱᱟᱜᱟᱢ ᱯᱟᱱᱛᱮ ᱠᱟᱛᱮᱫ ᱱᱟᱜᱟᱢ ᱨᱮᱭᱟᱜ ᱠᱟᱹᱢᱤ ᱞᱮ ᱮᱱᱟᱝ ᱫᱤᱥᱚᱢ ᱦᱚᱲ ᱫᱚᱠᱚ ᱥᱟᱨᱦᱟᱣᱟ᱾